ᱚᱠᱟ ᱛᱮᱢ ᱫᱟᱹᱲ ᱠᱟᱜᱼᱟ? ᱦᱟᱯᱮ ᱞᱟᱹᱭᱟᱢ ᱠᱟᱹᱱᱟᱹᱧ᱾ ᱟᱢ ᱠᱷᱟᱹᱛᱤᱨ ᱛᱮ ᱚᱲᱟᱜ ᱨᱮ ᱫᱚᱢᱮ ᱠᱚ ᱮᱜᱮᱨᱤᱧ ᱠᱟᱱᱟ᱾ ᱢᱤᱛᱟᱹᱧ ᱠᱟᱱᱟ ᱠᱚ, ᱚᱸᱰᱮᱢ ᱡᱟᱶᱟᱭᱚᱜ ᱠᱷᱟᱱ ᱟᱢ ᱧᱩᱛᱩᱢ ᱛᱮ ᱛᱮᱱ ᱞᱟᱦᱟᱱ ᱵᱷᱟᱸᱰᱟᱱ ᱞᱮ ᱩᱢᱩᱜᱼᱟ᱾ ᱚᱱᱟ ᱤᱭᱟᱹᱛᱮ ᱤᱧ ᱫᱚ ᱵᱤᱪᱷᱚᱠ ᱛᱤᱧ ᱫᱟᱹᱲ ᱠᱟᱜᱼᱟ, ᱜᱩᱡᱩᱜ ᱞᱟᱹᱜᱤᱫ ᱟᱹᱧ᱾ ᱤᱧ ᱦᱚᱸᱛᱚ ᱚᱱᱟᱛᱮ ᱚᱲᱟᱜ ᱨᱮᱠᱚ ᱮᱜᱮᱨ ᱠᱟᱫᱤᱧ ᱠᱷᱟᱹᱛᱤᱨ ᱡᱮ ᱱᱩᱭ ᱵᱟᱹᱦᱩ ᱡᱩᱫᱤ ᱟᱢᱮᱢ ᱟᱹᱜᱩᱭᱮᱭᱟ, ᱮᱱᱠᱷᱟᱱ ᱫᱚ ᱟᱢ ᱞᱟᱹᱜᱤᱫ ᱫᱚ ᱚᱲᱟᱜ ᱫᱩᱣᱟᱹᱨ ᱫᱚ ᱥᱤᱧ ᱜᱮᱭᱟ᱾ ᱛᱚᱵᱮ ᱵᱟᱱᱟ ᱦᱚᱲ ᱜᱩᱡᱩᱜ ᱢᱟᱞᱟᱝ ᱫᱟᱹᱲ ᱦᱮᱡ ᱮᱱᱟ, ᱛᱚᱵᱮ ᱪᱮᱫ ᱛᱮᱞᱟᱝ ᱜᱩᱡᱩᱜᱼᱟ? ᱚᱱᱟ ᱜᱮᱛᱚ, ᱵᱟᱝᱠᱷᱟᱱ ᱨᱮᱞ ᱜᱟᱹᱰᱤ ᱛᱮᱞᱟᱝ ᱛᱮᱱ ᱜᱩᱡᱩᱜᱼᱟ᱾ ᱚᱱᱟ ᱜᱮᱛᱚ, ᱨᱮᱞ ᱜᱟᱹᱰᱤ ᱢᱟ ᱟᱹᱰᱤ ᱥᱟᱸᱭ ᱜᱮ ᱯᱟᱨᱚᱢᱚᱜᱼᱟ᱾ ᱵᱟᱝᱠᱷᱟᱱ ᱰᱟᱝᱨᱟ ᱜᱟᱹᱰᱤ ᱛᱮᱞᱟᱝ ᱛᱮᱱ ᱜᱩᱡᱩᱜᱼᱟ, ᱚᱱᱟ ᱫᱚ ᱜᱟᱹᱰᱭᱟᱹ ᱥᱟᱺᱦᱤᱡ ᱞᱟᱝ ᱛᱮᱱ ᱜᱩᱡᱩᱜᱼᱟ᱾ ᱚᱱᱟ ᱜᱮᱛᱚ, ᱰᱟᱝᱨᱟ ᱜᱟᱹᱰᱤ ᱢᱟ ᱥᱚᱲᱚᱠ ᱛᱮᱦᱚᱸ ᱵᱟᱭ ᱧᱮᱞᱚᱜ ᱠᱟᱱᱟ ᱟᱨ ᱰᱟᱦᱟᱨ ᱛᱮᱦᱚᱸ ᱵᱟᱭ ᱧᱮᱞᱚᱜ ᱠᱟᱱᱟ, ᱪᱮᱫ ᱛᱮᱞᱟᱝ ᱛᱮᱱ ᱜᱩᱡᱩᱜᱼᱟ? ᱱᱚᱰᱮ ᱫᱚ ᱤᱱᱟᱹᱜ ᱜᱷᱟᱹᱲᱤᱡ ᱜᱮᱞᱟᱝ ᱠᱟᱛᱷᱟᱭᱟ, ᱯᱟᱪᱮᱫ ᱠᱚ ᱯᱟᱸᱡᱟ ᱥᱮᱴᱮᱨ ᱞᱟᱝᱟ᱾ ᱪᱚᱞᱚ ᱞᱟᱝ ᱛᱚᱵᱮ᱾ ᱪᱚᱞᱚ, ᱪᱚᱞᱚ, ᱪᱚᱞᱚ᱾ ᱦᱟᱯᱮ, ᱦᱟᱯᱮ, ᱱᱚᱰᱮ ᱠᱟᱹᱡ ᱞᱟᱝ ᱡᱤᱨᱟᱹᱣ ᱧᱚᱜ ᱞᱮᱱᱜᱮ᱾ ᱦᱳᱭ, ᱛᱚᱵᱮ ᱠᱟᱹᱡ ᱞᱟᱝ ᱡᱤᱨᱟᱹᱣ ᱞᱮᱱᱜᱮ᱾ ᱦᱳᱭ, ᱠᱟᱹᱡ ᱞᱟᱝ ᱫᱩᱲᱩᱵ ᱡᱤᱨᱟᱹᱣ ᱞᱮᱱᱜᱮ᱾ ᱛᱚᱵᱮ ᱪᱮᱫ ᱛᱮᱞᱟᱝ ᱜᱩᱡᱩᱜᱼᱟ? ᱜᱤᱛᱟᱧᱡᱚᱞᱤ ᱮᱠᱥᱯᱨᱮᱥ ᱛᱮᱞᱟᱝ ᱛᱮᱱ ᱜᱩᱡᱩᱜᱼᱟ᱾ ᱜᱤᱛᱟᱧᱡᱚᱞᱤ ᱮᱠᱥᱯᱨᱮᱥ ᱫᱚ ᱟᱹᱰᱤ ᱥᱯᱤᱰ ᱛᱮ ᱯᱟᱨᱚᱢᱚᱜᱼᱟ ᱚᱱᱟ ᱫᱚ᱾ ᱵᱟᱝᱠᱷᱟᱱ ᱫᱚ ᱢᱟᱞ ᱜᱟᱹᱰᱤ ᱛᱮᱞᱟᱝ ᱛᱮᱱ ᱜᱩᱡᱩᱜᱼᱟ᱾ ᱚᱱᱟ ᱫᱚ ᱟᱹᱰᱤ ᱦᱟᱢᱟᱞ ᱛᱮ ᱫᱟᱹᱲᱟᱭ᱾ ᱚᱱᱟ ᱢᱟ ᱴᱷᱤᱠ ᱜᱮᱢ ᱞᱟᱹᱭᱮᱜᱼᱟ᱾ ᱢᱟᱞ ᱜᱟᱹᱰᱤ ᱢᱟ ᱢᱤᱫᱴᱟᱝ 16ᱴᱟ 2 ᱨᱮ ᱢᱮᱱᱟᱜᱼᱟ᱾ 16ᱴᱟ 2 ᱫᱚ ᱟᱹᱰᱤ ᱠᱚᱢ ᱜᱮᱭᱟ᱾ 16ᱴᱟ 20 ᱠᱷᱟᱱ ᱫᱚ ᱟᱹᱰᱤ ᱰᱷᱮᱨ ᱜᱮ ᱦᱩᱱᱟᱹᱝ᱾ ᱚᱱᱟ ᱫᱚ ᱞᱚᱜᱚᱱ ᱧᱚᱜ ᱦᱮᱡ ᱠᱚᱜᱼᱟ᱾ ᱱᱮᱛᱟᱨᱟᱜ ᱜᱟᱹᱰᱤ ᱴᱟᱭᱤᱢ ᱠᱚᱢᱟ ᱥᱩᱭ ᱜᱮ ᱵᱟᱹᱪᱩᱜ ᱟᱹᱱᱤᱡ᱾ 16ᱴᱟ 20 ᱨᱮ ᱯᱟᱪᱮᱫ ᱜᱟᱹᱰᱤ ᱜᱮ ᱵᱟᱝ ᱦᱤᱡᱩᱜᱼᱟ, ᱵᱟᱠᱷᱟᱱ ᱡᱟᱦᱟᱱᱟᱜ ᱜᱟᱹᱰᱤ ᱛᱮᱜᱮ ᱞᱟᱝ ᱛᱮᱱ ᱜᱩᱡᱩᱜᱼᱟ᱾ ᱦᱚᱸ, ᱜᱟᱱᱚᱜ ᱜᱮᱭᱟ᱾ ᱡᱟᱦᱟᱱ ᱜᱟᱹᱰᱤ ᱛᱮᱜᱮ ᱞᱟᱝ ᱛᱮᱱ ᱜᱩᱡᱩᱜᱼᱟ᱾ ᱜᱟᱱᱚᱜᱼᱟ ᱥᱮ? ᱦᱚᱸ, ᱜᱟᱱᱚᱜᱼᱟ᱾ ᱦᱳᱭ ᱛᱚᱵᱮ, ᱡᱟᱦᱟᱸ ᱜᱟᱹᱰᱤ ᱛᱮᱜᱮ ᱞᱟᱝ ᱛᱮᱱ ᱜᱩᱡᱩᱜᱼᱟ᱾ ᱚᱱᱟ ᱜᱮᱛᱚ, ᱜᱩᱡᱩᱜ ᱢᱟᱞᱟᱝ ᱫᱟᱹᱲ ᱦᱮᱡ ᱟᱠᱟᱱᱟ᱾ ᱟᱹᱰᱤ ᱵᱚᱛᱚᱨᱤᱧ ᱵᱩᱡᱷᱟᱹᱣᱮᱫᱼᱟ᱾ ᱤᱧ ᱦᱚᱸᱛᱚ ᱟᱹᱰᱤ ᱵᱚᱛᱚᱨᱤᱧ ᱵᱩᱡᱷᱟᱹᱣᱮᱫᱼᱟ᱾ ᱯᱟᱪᱮᱫ ᱜᱩᱡᱩᱜ ᱵᱟᱞᱟᱝ ᱵᱷᱚᱨᱥᱟᱭᱟ᱾ ᱚᱱᱟ ᱜᱮᱛᱚ᱾ ᱚᱱᱟ ᱩᱭᱦᱟᱹᱨ ᱛᱮᱜᱮ ᱤᱧ ᱫᱚ ᱵᱮᱜᱽ ᱨᱮ ᱯᱟᱹᱣᱨᱟᱹ ᱵᱳᱛᱚᱞ ᱦᱚᱸᱧ ᱥᱟᱢᱵᱟᱣ ᱛᱟᱨᱟ ᱟᱠᱟᱜᱼᱟ᱾ ᱦᱳᱭ, ᱴᱷᱤᱠᱮᱢ ᱩᱭᱦᱟᱹᱨ ᱠᱟᱛᱮᱢ ᱟᱹᱜᱩ ᱟᱠᱟᱜᱼᱟ᱾ ᱱᱚᱣᱟ ᱵᱳᱛᱚᱞ ᱯᱟᱹᱣᱨᱟᱹ ᱧᱩ ᱠᱟᱛᱮ, ᱧᱩ ᱵᱩᱞ ᱠᱟᱛᱮ ᱜᱮᱞᱟᱝ ᱛᱮᱱ ᱜᱩᱡᱩᱜᱼᱟ, ᱮᱱᱠᱷᱟᱱ ᱵᱟᱞᱟᱝ ᱵᱚᱛᱚᱨᱚᱜᱼᱟ᱾ ᱦᱳᱭ ᱛᱚᱵᱮ, ᱱᱚᱣᱟ ᱯᱟᱹᱣᱨᱟᱹ ᱧᱩ ᱵᱩᱞ ᱠᱟᱛᱮ ᱜᱮᱞᱟᱝ ᱛᱮᱱ ᱜᱩᱡᱩᱜᱼᱟ᱾ ᱱᱮ ᱛᱚᱵᱮ ᱟᱢ ᱢᱟᱲᱟᱝ ᱧᱩ ᱞᱮᱢ᱾ ᱟᱢ ᱢᱟᱲᱟᱝ ᱜᱮ ᱧᱩ ᱞᱮᱢᱮ, ᱛᱟᱨᱯᱚᱨᱮ ᱱᱟᱜ ᱤᱧ ᱧᱩᱭᱟ᱾ ᱤᱧ ᱢᱟᱲᱟᱝ? ᱦᱳᱭ, ᱟᱢ ᱢᱟᱲᱟᱝ ᱜᱮ᱾ ᱦᱟᱯᱮ ᱛᱟᱦᱚᱞᱮ ᱫᱩᱲᱩᱵ ᱡᱩᱛ ᱠᱟᱛᱮ ᱧᱩ ᱧᱚᱜ ᱞᱮᱜᱮ᱾ ᱟᱹᱰᱤ ᱚᱠᱟ ᱞᱮᱠᱟ ᱪᱚᱧ ᱵᱩᱡᱷᱟᱹᱣ ᱠᱮᱜᱼᱟ, ᱠᱚᱲᱟᱢ ᱠᱚᱢᱟ ᱟᱹᱰᱤ ᱦᱟᱫᱽᱨᱟᱣ ᱟᱬᱜᱚ ᱜᱤᱧ ᱵᱩᱡᱷᱟᱹᱣ ᱠᱮᱜᱼᱟ, ᱦᱚᱲᱢᱚ ᱥᱮᱸᱜᱮᱞ ᱡᱩᱞᱤ ᱞᱮᱠᱟᱧ ᱵᱩᱡᱷᱟᱹᱣ ᱠᱮᱫ ᱫᱚ᱾ ᱫᱮ, ᱤᱧ ᱢᱤᱫ ᱫᱷᱟᱣ ᱧᱩ ᱞᱮᱜᱮ᱾ ᱢᱟ ᱟᱨ ᱠᱟᱹᱡ ᱧᱩ ᱢᱮ᱾ ᱢᱟ ᱟᱨ ᱠᱟᱹᱡ ᱧᱩ ᱢᱮ, ᱧᱩ ᱢᱮ᱾ ᱮᱱᱠᱷᱟᱱ ᱵᱟᱢ ᱵᱚᱛᱚᱨᱚᱜᱼᱟ᱾ ᱟᱹᱰᱤ ᱞᱟᱹᱰᱩ ᱠᱚᱫᱽᱨᱟ ᱟᱬᱜᱚᱭ ᱛᱤᱧᱟ᱾ ᱫᱮ, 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 ᱤᱧ ᱦᱚᱸ ᱟᱨ ᱢᱤᱫ ᱫᱷᱟᱣ ᱧᱩ ᱞᱮᱜᱮ ᱫᱮ᱾ ᱫᱮ, ᱜᱩᱰᱩ ᱡᱟᱞᱟ ᱧᱩ ᱢᱟ ᱟᱨ ᱢᱤᱫ ᱫᱷᱟᱣ ᱧᱩ ᱫᱮ, ᱫᱮ, ᱫᱮ᱾ ᱟᱨ ᱠᱟᱹᱡ ᱧᱩᱭᱟ? ᱤᱱᱟᱹᱜ ᱜᱮ᱾ ᱤᱱᱟᱹᱜ ᱜᱮ? ᱦᱮᱸ᱾ ᱱᱤᱛᱚᱜ ᱫᱚ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱟᱜᱼᱟ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱟᱜᱼᱟ ᱱᱤᱛᱚᱜ ᱫᱚ᱾ ᱨᱟᱹᱥᱠᱟᱹ ᱛᱮᱜᱮ ᱞᱟᱝ ᱛᱮᱱ ᱜᱩᱡᱩᱜᱼᱟ᱾ ᱦᱮᱸ᱾ ᱦᱳᱭ ᱛᱚᱵᱮ, ᱨᱟᱹᱥᱠᱟᱹ ᱛᱮᱜᱮ ᱞᱟᱝ ᱛᱮᱱ ᱜᱩᱡᱩᱜᱼᱟ᱾ ᱤᱧ ᱫᱚ ᱤᱧᱟᱹᱜ ᱥᱟᱡᱽ ᱠᱚᱦᱚᱸᱧ ᱟᱹᱜᱩ ᱛᱚᱨᱟ ᱟᱠᱟᱜᱼᱟ᱾ ᱟᱹᱜᱩ ᱛᱚᱨᱟ ᱟᱠᱟᱜᱼᱟᱢ? ᱦᱳᱭ, ᱤᱧᱟᱹᱜ ᱥᱟᱡᱽ ᱠᱚ ᱦᱚᱨᱚᱜ ᱠᱟᱛᱮ ᱜᱤᱧ ᱜᱩᱡᱩᱜᱼᱟ ᱤᱧ ᱫᱚ᱾ ᱦᱮᱸ, ᱢᱟ ᱛᱚᱵᱮ ᱞᱚᱜᱚᱱ ᱦᱚᱨᱚᱜ ᱜᱚᱫ ᱛᱟᱞᱟᱝ ᱢᱮ, ᱱᱟᱛᱮ ᱨᱮᱞ ᱜᱟᱹᱰᱤ ᱠᱚ ᱥᱚᱢᱚᱭ ᱠᱚ ᱱᱟᱜ ᱦᱩᱭ ᱜᱚᱫᱚᱜ ᱠᱟᱱᱟ ᱱᱟᱦᱟᱜ᱾ ᱢᱟ, ᱞᱚᱜᱚᱱ ᱞᱚᱜᱚᱱ ᱦᱚᱨᱚᱜ ᱜᱚᱫ ᱢᱮ᱾ ᱦᱟᱯᱮ, ᱤᱧ ᱫᱚ ᱤᱧᱟᱹᱜ ᱥᱟᱡᱽ ᱠᱚᱧ ᱦᱚᱨᱚᱜ ᱞᱟᱹᱜᱤᱫ ᱛᱤᱧ᱾ ᱞᱚᱜᱚᱱ ᱦᱚᱨᱚᱜ ᱢᱮ, ᱞᱚᱜᱚᱱ ᱦᱚᱨᱚᱜ ᱢᱮ᱾ ᱦᱟᱯᱮ, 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 ᱛᱟᱺᱜᱤᱧ ᱢᱮ, ᱦᱟᱯᱮ, ᱦᱟᱯᱮ᱾ ᱦᱟᱯᱮ, ᱛᱟᱺᱜᱤᱧ ᱢᱮ, ᱟᱹᱣᱨᱤᱧ ᱦᱚᱨᱚᱜ ᱦᱩᱭᱟ᱾ ᱦᱟᱯᱮ᱾ ᱮ, ᱢᱟᱥᱮ ᱞᱚᱜᱚᱱ ᱢᱮᱥᱮ᱾ ᱦᱩᱭᱱᱟ, ᱪᱚᱞᱚ, ᱪᱚᱞᱚ, ᱦᱩᱭᱱᱟ᱾ ᱦᱩᱭᱱᱟ, ᱦᱟᱯᱮ᱾ ᱮ ᱦᱮᱸ, ᱯᱷᱟᱭ ᱢᱮᱱᱛᱮ ᱯᱟᱨᱚᱢᱮᱱᱟ᱾ ᱟᱹᱰᱤ ᱵᱚᱛᱚᱨᱤᱧ ᱵᱩᱡᱷᱟᱹᱣ ᱠᱮᱜᱼᱟ᱾ ᱤᱧ ᱦᱚᱸᱛᱚ ᱥᱚᱠᱛᱚ ᱵᱚᱛᱚᱨᱤᱧ ᱵᱩᱡᱷᱟᱹᱣ ᱠᱮᱜᱼᱟ᱾ ᱦᱮᱸ, ᱮ ᱦᱩᱱᱟᱹᱝ ᱡᱚᱱᱰᱨᱟ ᱠᱷᱟᱲᱟ ᱥᱟᱢᱟᱜ ᱠᱮᱫ ᱞᱮᱠᱟ ᱠᱷᱟᱲ ᱢᱮᱱᱛᱮ ᱞᱟᱝ ᱜᱟᱹᱲᱤ᱾ ᱮᱠᱫᱚᱢ ᱥᱟᱹᱨᱤ ᱜᱮ᱾ ᱟᱹᱰᱤ ᱵᱚᱛᱚᱨᱤᱧ ᱵᱩᱡᱷᱟᱹᱣ ᱠᱮᱜᱼᱟ᱾ ᱦᱮᱸ? ᱦᱟᱯᱮ ᱥᱮ᱾ ᱛᱤ ᱠᱚᱢᱟ ᱨᱮᱭᱟᱲ ᱜᱤᱧ ᱵᱩᱡᱷᱟᱹᱣᱮᱜᱼᱟ᱾ ᱡᱟᱸᱜᱟ ᱦᱚᱸ ᱨᱮᱭᱟᱲ ᱜᱤᱧ ᱵᱩᱡᱷᱟᱹᱣᱮᱜᱼᱟ᱾ ᱦᱮᱸ? ᱤᱧ ᱦᱚᱸ ᱨᱮᱭᱟᱲ ᱜᱤᱧ ᱵᱩᱡᱷᱟᱹᱣᱮᱜᱼᱟ᱾ ᱠᱤᱪᱨᱤᱡ ᱠᱚᱦᱚᱸ ᱨᱮᱭᱟᱲ ᱜᱤᱧ ᱵᱩᱡᱷᱟᱹᱣᱮᱜᱼᱟ᱾ ᱤᱧ ᱦᱚᱸ ᱨᱮᱭᱟᱲ ᱜᱤᱧ ᱵᱩᱡᱷᱟᱹᱣᱮᱜᱼᱟ᱾ ᱦᱮᱸ? ᱤᱧ ᱦᱚᱸ ᱨᱮᱭᱟᱲ ᱜᱤᱧ ᱵᱩᱡᱷᱟᱹᱣᱮᱜᱼᱟ᱾ ᱦᱚᱲᱢᱚ ᱠᱚᱛᱟᱢ, ᱟᱢ ᱦᱚᱸᱛᱚ ᱨᱮᱭᱟᱲ ᱜᱮᱢ ᱵᱩᱡᱷᱟᱹᱣᱮᱜᱼᱟ᱾ ᱮᱱᱟᱝ ᱢᱟ ᱵᱤᱪᱷᱚᱠ ᱛᱮ ᱛᱤ ᱡᱟᱸᱜᱟ ᱞᱚᱞᱚ, ᱦᱚᱲᱢᱚ ᱠᱚᱦᱚᱸ ᱞᱚᱞᱚ ᱜᱮ ᱵᱩᱡᱷᱟᱹᱜ ᱠᱟᱱ ᱛᱟᱦᱮᱸᱜᱼᱟ᱾ ᱱᱤᱛᱚᱜ ᱢᱟ ᱵᱤᱪᱷᱚᱠ ᱡᱤᱣᱤ ᱠᱚᱢᱟ ᱨᱟᱲᱮᱡ ᱮᱱᱟ᱾ ᱤᱧ ᱦᱚᱸᱛᱚ ᱵᱚᱛᱚᱨ ᱜᱤᱧ ᱵᱩᱡᱷᱟᱹᱣᱮᱜᱼᱟ᱾ ᱱᱤᱛᱚᱜ ᱢᱟ ᱪᱮᱫ ᱞᱟᱝ ᱪᱤᱠᱟᱹᱭᱟ? ᱚᱠᱟ ᱥᱮᱫ ᱞᱟᱝ ᱪᱟᱞᱟᱜᱼᱟ? ᱱᱤᱛᱚᱜ ᱢᱟ ᱵᱤᱪᱷᱚᱠ ᱡᱤᱣᱤ ᱠᱚ ᱨᱟᱲᱮᱡ ᱮᱱᱟ, ᱱᱤᱛᱚᱜ ᱪᱮᱫ ᱞᱟᱝ ᱪᱤᱠᱟᱹᱭᱟ? ᱟᱨ ᱪᱮᱫ ᱞᱟᱝ ᱪᱤᱠᱟᱹᱭᱟ? ᱥᱚᱝᱥᱟᱨ ᱞᱟᱝ ᱡᱩᱲᱟᱹᱣᱟ᱾ ᱚᱠᱟ ᱨᱮᱞᱟᱝ ᱛᱟᱦᱮᱱᱟ? ᱚᱠᱟ ᱨᱮᱞᱟᱝ ᱛᱟᱦᱮᱱᱟ? ᱟᱞᱮᱭᱟᱜ ᱠᱩᱰᱟᱹᱢ ᱥᱮᱫ ᱨᱮᱜᱮ ᱞᱟᱝ ᱛᱟᱦᱮᱱᱟ, ᱚᱱᱛᱮ ᱨᱮᱜᱮ ᱞᱟᱝ ᱤᱥᱤᱱ ᱵᱟᱥᱟᱝᱟ᱾ ᱦᱳᱭ ᱛᱚᱵᱮ ᱪᱚᱞᱚ᱾ ᱪᱚᱞᱚ ᱛᱚᱵᱮ᱾